ᱞᱟᱭᱤᱠ, ᱥᱮᱭᱟᱨ, ᱠᱚᱢᱮᱱᱴᱥ ᱟᱨ ᱥᱟᱵᱥᱠᱨᱟᱭᱤᱵ ᱞᱟᱹᱜᱤᱫ ᱫᱚ ᱟᱞᱚᱯᱮ ᱦᱤᱲᱤᱧ ᱛᱟᱵᱚᱱᱟ᱾ ᱥᱟᱱᱟᱢ ᱠᱚ ᱡᱚᱦᱟᱨ᱾ ᱟᱨ ᱤᱧ ᱢᱟ ᱱᱟᱦᱟᱜ ᱥᱩᱵᱨᱚᱛ ᱠᱩᱢᱟᱨ ᱢᱩᱨᱢᱩ, ᱡᱟᱦᱟᱸ ᱵᱤᱨ ᱵᱟᱦᱟ ᱞᱟᱭᱤᱵᱷ ᱫᱩᱱᱤᱭᱟᱹ᱾ ᱛᱮᱦᱮᱧ ᱡᱟᱦᱟᱸ ᱱᱚᱣᱟ ᱫᱩᱞᱟᱨᱟᱢ ᱢᱩᱨᱢᱩ ᱚᱯᱷᱤᱥᱤᱭᱟᱞ ᱤᱭᱩᱴᱩᱵᱽ ᱪᱮᱱᱮᱞ ᱡᱟᱦᱟᱸ ᱤᱧ ᱦᱮᱡ ᱟᱠᱟᱱᱟ ᱛᱮᱦᱮᱧ᱾ ᱢᱮᱱᱠᱷᱟᱱ ᱤᱧᱟᱹᱜ ᱪᱮᱱᱮᱞ ᱠᱷᱚᱱᱟᱜ ᱦᱚᱞᱟ ᱠᱷᱚᱱᱟᱜ ᱚᱱᱟ ᱵᱷᱤᱰᱤᱭᱳ ᱵᱟᱹᱧ ᱟᱹᱜᱩ ᱫᱟᱲᱮᱭᱟᱜ ᱠᱟᱱᱟ, ᱡᱟᱦᱟᱸ ᱫᱚ ᱥᱴᱨᱟᱭᱤᱠ ᱱᱟᱦᱟᱜ ᱯᱟᱲᱟᱣ ᱟᱠᱟᱱ ᱛᱤᱧᱟᱹ᱾ ᱚᱠᱚᱭ ᱦᱚᱸ ᱱᱟᱦᱟᱜ ᱵᱟᱝᱟ, ᱟᱵᱚ ᱟᱹᱫᱤᱵᱟᱹᱥᱤ ᱜᱟᱛᱟᱠ ᱨᱮᱱ ᱦᱚᱲ ᱜᱮ ᱱᱟᱦᱟᱜ ᱥᱴᱨᱟᱭᱤᱠ ᱠᱚ ᱮᱢ ᱟᱠᱟᱫᱤᱧᱟ᱾ ᱟᱨ ᱚᱱᱟ ᱪᱮᱱᱮᱞ ᱫᱚ ᱱᱟᱦᱟᱜ ᱡᱟᱦᱟᱸ ᱞᱮᱠᱟ ᱱᱤᱛᱚᱜ ᱢᱤᱫᱴᱤᱡ ᱵᱷᱤᱰᱤᱭᱳ ᱦᱚᱸ ᱵᱟᱝ ᱟᱯᱞᱳᱰ ᱵᱟᱭ ᱦᱩᱭ ᱫᱟᱲᱮᱭᱟᱜ ᱠᱟᱱᱟ᱾ ᱟᱨ ᱚᱱᱟ ᱪᱮᱱᱮᱞ ᱢᱟᱯᱮ ᱧᱮᱞ ᱫᱟᱲᱮᱭᱟᱜ ᱠᱟᱱ ᱜᱮᱭᱟ, ᱢᱮᱱᱠᱷᱟᱱ 7 ᱫᱤᱱ ᱱᱟᱦᱟᱜ ᱚᱱᱟ ᱠᱚ ᱮᱢ ᱟᱠᱟᱫᱼᱟ, 7 ᱫᱤᱱ ᱯᱚᱨᱮ ᱱᱟᱦᱟᱜ ᱚᱱᱟ ᱪᱮᱱᱮᱞ ᱱᱟᱦᱟᱜ ᱚᱪᱚᱜᱚᱜ ᱛᱤᱧᱟᱹ᱾ ᱛᱚ ᱚᱱᱟ ᱪᱮᱱᱮᱞ ᱵᱟᱧᱪᱟᱣ ᱵᱟᱠᱷᱨᱟ ᱛᱮ ᱱᱤᱛᱚᱜ ᱠᱷᱩᱵ ᱠᱩᱨᱩᱢᱩᱴᱩ ᱪᱷᱩᱴᱟᱹᱣ ᱦᱩᱭ ᱟᱠᱟᱱᱟ᱾ ᱡᱟᱦᱟᱸ ᱫᱚ ᱱᱟᱦᱟᱜ ᱯᱩᱭᱞᱩ ᱠᱟᱭᱛᱮ ᱱᱟᱦᱟᱜ ᱚᱠᱚᱭ ᱱᱟᱦᱟᱜ ᱮᱢᱟᱫᱤᱧ ᱛᱟᱦᱮᱸᱫ ᱥᱴᱨᱟᱭᱤᱠ ᱱᱟᱦᱟᱜ, ᱱᱩᱨᱩᱞ ᱤᱥᱞᱟᱢ ᱜᱚᱢᱠᱮ ᱛᱟᱹᱠᱤᱱ᱾ ᱛᱚ ᱩᱱᱠᱤᱱ ᱴᱷᱮᱱ ᱛᱮᱦᱮᱧ ᱪᱟᱞᱟᱣ ᱦᱩᱭ ᱞᱮᱱ ᱛᱟᱦᱮᱸᱫ᱾ ᱟᱨ ᱩᱱᱠᱤᱱ ᱴᱷᱮᱱ ᱪᱟᱞᱟᱣ ᱠᱟᱛᱮ ᱜᱮ ᱛᱮᱦᱮᱧ ᱚᱱᱟ ᱥᱴᱨᱟᱭᱤᱠ ᱵᱟᱨᱮᱛᱮ ᱨᱚᱯᱚᱲ ᱦᱩᱭ ᱞᱮᱱ ᱛᱟᱦᱮᱸᱫ᱾ ᱟᱨ ᱥᱴᱨᱟᱭᱤᱠ ᱟᱹᱠᱤᱱ ᱠᱤᱱ ᱦᱟᱴᱟᱣ ᱠᱤᱱ ᱞᱟᱹᱭ ᱠᱟᱜᱼᱟ᱾ ᱛᱚ ᱤᱧ ᱥᱟᱨᱦᱟᱣ ᱠᱤᱱᱟ, ᱤᱧ ᱱᱩᱨ ᱱᱚᱞᱮᱡᱽ ᱢᱚᱭᱩᱨᱵᱷᱚᱸᱡᱽ ᱡᱟᱦᱟᱱᱟᱜ ᱠᱤᱱ ᱪᱟᱹᱞᱩᱭᱮᱫᱼᱟ᱾ ᱛᱚ ᱠᱟᱹᱴᱤᱡ ᱛᱟᱞᱟᱝ ᱢᱤᱥᱴᱮᱠ ᱠᱷᱟᱹᱛᱤᱨ ᱱᱟᱦᱟᱜ ᱟᱹᱰᱤ ᱢᱟᱨᱟᱝ ᱵᱷᱩᱞ ᱦᱩᱭ ᱠᱟᱱᱟ ᱤᱧᱟᱹᱜ ᱦᱚᱸ᱾ ᱟᱨ ᱡᱟᱦᱟᱸ ᱛᱤᱱᱟᱹᱜ ᱤᱧ ᱨᱮᱱ ᱡᱟᱦᱟᱸ ᱛᱤᱱᱟᱹᱜ ᱥᱟᱵᱥᱠᱨᱟᱭᱵᱟᱨ ᱠᱚ ᱢᱮᱱᱟᱜ ᱯᱮᱭᱟ, ᱵᱷᱤᱭᱩᱡᱟᱨ ᱠᱚ ᱢᱮᱱᱟᱜ ᱯᱮᱭᱟ, ᱛᱚ ᱟᱯᱮᱭᱟᱜ ᱥᱟᱯᱳᱨᱴ ᱫᱚ ᱱᱟᱦᱟᱜ ᱛᱟᱦᱮᱱᱟ ᱱᱩᱱᱟᱹᱜ, ᱱᱚᱣᱟ ᱪᱮᱱᱮᱞ ᱱᱟᱦᱟᱜ ᱤᱱᱟᱹ 7-8 ᱢᱟᱥ ᱵᱷᱤᱛᱤᱨ ᱨᱮ ᱡᱟᱦᱟᱸ ᱞᱮᱠᱟ ᱜᱨᱳ ᱟᱠᱟᱱ ᱛᱟᱦᱮᱸᱫ, ᱢᱮᱱᱠᱷᱟᱱ ᱚᱱᱟ ᱪᱮᱱᱮᱞ ᱫᱚ ᱱᱟᱦᱟᱜ ᱵᱟᱧᱪᱟᱜᱼᱟ ᱢᱮᱱᱛᱮ ᱱᱟᱦᱟᱜ ᱟᱹᱠᱤᱱ ᱠᱟᱛᱷᱟ ᱠᱤᱱ ᱮᱢ ᱟᱠᱟᱫᱼᱟ, ᱱᱩᱨ ᱱᱚᱞᱮᱡᱽ, ᱡᱟᱦᱟᱸ ᱱᱩᱨᱩᱞ ᱤᱥᱞᱟᱢ ᱜᱚᱢᱠᱮ ᱛᱟᱹᱠᱤᱱ ᱠᱤᱱ ᱮᱢ ᱟᱠᱟᱫᱼᱟ᱾ ᱛᱚ ᱛᱮᱦᱮᱧ ᱤᱧᱟᱹᱜ ᱪᱮᱱᱮᱞ ᱨᱮ ᱵᱟᱹᱧ ᱦᱮᱡ ᱫᱟᱲᱮᱭᱟᱜ ᱠᱟᱱᱟ᱾ ᱛᱚ ᱱᱚᱣᱟ ᱡᱟᱦᱟᱸ ᱞᱮᱠᱟ ᱱᱟᱦᱟᱜ ᱫᱩᱞᱟᱨᱟᱢ ᱢᱩᱨᱢᱩ ᱚᱯᱷᱤᱥᱤᱭᱟᱞ ᱤᱭᱩᱴᱩᱵᱽ ᱪᱮᱱᱮᱞ ᱛᱮ ᱦᱮᱡ ᱠᱟᱛᱮ ᱟᱯᱮ ᱴᱷᱮᱱ ᱱᱮᱦᱚᱨᱚᱜ ᱠᱟᱱᱟ᱾ ᱛᱚ ᱛᱮᱦᱮᱧ ᱟᱵᱚᱨᱮᱱ ᱦᱚᱲ ᱜᱮ ᱱᱟᱦᱟᱜ ᱯᱩᱭᱞᱩ ᱠᱟᱭᱛᱮ ᱚᱠᱚᱭ ᱱᱟᱦᱟᱜ ᱠᱚ ᱩᱥᱠᱩᱨ ᱞᱤᱧ ᱛᱟᱦᱮᱸᱫ, ᱵᱟᱝᱟ ᱱᱚᱣᱟ ᱵᱟᱨᱮᱛᱮ ᱨᱚᱲ ᱢᱮ, ᱱᱚᱣᱟ ᱨᱚᱲ ᱢᱮ, ᱱᱚᱣᱟ ᱨᱚᱲ ᱢᱮ, ᱡᱟᱦᱟᱸᱭ ᱠᱚ ᱱᱟᱦᱟᱜ ᱤᱧ ᱠᱚ ᱩᱥᱠᱩᱨ ᱞᱤᱧ ᱛᱟᱦᱮᱸᱫ, ᱢᱮᱱᱠᱷᱟᱱ ᱛᱮᱦᱮᱧ ᱚᱠᱚᱭ ᱠᱚ ᱩᱥᱠᱩᱨ ᱠᱟᱹᱫᱤᱧᱟ, ᱢᱮᱱᱠᱷᱟᱱ ᱛᱮᱦᱮᱧ ᱩᱱᱠᱩ ᱜᱮ ᱛᱮᱦᱮᱧ ᱤᱧ ᱯᱩᱨᱟᱹ ᱡᱟᱦᱟᱸ ᱞᱮᱠᱟ ᱰᱟᱸᱰᱟ ᱨᱮ ᱯᱩᱨᱟᱹ ᱠᱚ ᱢᱟᱜ ᱟᱠᱟᱫᱤᱧᱟ᱾ ᱛᱮᱦᱮᱧ ᱩᱱᱠᱩ ᱜᱮ ᱛᱮᱦᱮᱧ ᱤᱧᱟᱹᱜ ᱤᱭᱩᱴᱩᱵᱽ ᱪᱮᱱᱮᱞ ᱦᱚᱸ ᱯᱩᱨᱟᱹ ᱠᱚ ᱡᱟᱦᱟᱸ ᱞᱮᱠᱟ ᱥᱴᱨᱟᱭᱤᱠ ᱠᱚ ᱮᱢ ᱟᱠᱟᱫ ᱛᱤᱧᱟᱹ᱾ ᱛᱚ ᱪᱮᱫ ᱤᱧ ᱞᱟᱹᱭᱟ, ᱥᱴᱨᱟᱭᱤᱠ ᱛᱟᱭᱚᱢ ᱥᱴᱨᱟᱭᱤᱠ ᱦᱮᱡ ᱮᱱᱟ, ᱢᱮᱱᱠᱷᱟᱱ ᱚᱱᱟ ᱪᱮᱱᱮᱞ ᱛᱟᱦᱮᱸ ᱢᱟ ᱱᱟᱦᱟᱜ ᱛᱟᱦᱮᱱᱟ ᱜᱮᱭᱟ, ᱛᱤᱱᱟᱹᱜ ᱱᱟᱦᱟᱜ ᱪᱮᱫ ᱞᱮᱠᱟ ᱵᱩᱡᱷᱟᱹᱜ ᱠᱟᱱᱟ, ᱛᱟᱦᱮᱱ ᱞᱮᱠᱟ ᱦᱚᱸ ᱵᱟᱝ ᱛᱟᱦᱮᱱ ᱞᱮᱠᱟ ᱦᱚᱸ ᱵᱩᱡᱷᱟᱹᱜ ᱠᱟᱱᱟ᱾ ᱢᱮᱱᱠᱷᱟᱱ ᱥᱴᱨᱟᱭᱤᱠ ᱫᱚ ᱱᱟᱦᱟᱜ ᱛᱮᱦᱮᱧ ᱫᱚ ᱱᱟᱦᱟᱜ ᱱᱩᱨ ᱱᱚᱞᱮᱡᱽ ᱫᱚ ᱱᱟᱦᱟᱜ ᱯᱩᱨᱟᱹ ᱛᱮᱦᱮᱧ ᱚᱱᱟ ᱥᱴᱨᱟᱭᱤᱠ ᱫᱚᱠᱤᱱ ᱦᱟᱴᱟᱣ ᱠᱤᱱ ᱞᱟᱹᱭ ᱟᱠᱟᱫᱼᱟ᱾ ᱟᱨ ᱤᱧ ᱚᱱᱟ ᱵᱟᱨᱮᱛᱮ ᱱᱟᱦᱟᱜ ᱡᱟᱦᱟᱸ ᱞᱮᱠᱟ ᱵᱷᱤᱰᱤᱭᱳ ᱱᱟᱦᱟᱜ ᱤᱧ ᱟᱹᱜᱩᱭᱟ ᱱᱟᱦᱟᱜ᱾ ᱟᱨ ᱥᱟᱱᱟᱢ ᱦᱚᱲ ᱴᱷᱮᱱ ᱱᱚᱣᱟ ᱡᱟᱦᱟᱸ ᱛᱤᱱᱟᱹᱜ ᱱᱚᱣᱟ ᱵᱷᱤᱰᱤᱭᱳ ᱡᱟᱦᱟᱸ ᱯᱮ ᱧᱮᱞᱮᱜᱼᱟ, ᱛᱚ ᱤᱧᱟᱹᱜ ᱪᱮᱱᱮᱞ ᱱᱟᱦᱟᱜ ᱡᱩᱫᱤ ᱱᱚᱣᱟ ᱤᱭᱟᱹᱭᱮᱱ ᱠᱷᱟᱱ ᱜᱮ ᱱᱟᱦᱟᱜ, ᱱᱚᱣᱟ ᱡᱩᱫᱤ ᱥᱴᱨᱟᱭᱤᱠ ᱡᱩᱫᱤ ᱱᱚᱣᱟ ᱪᱮᱱᱮᱞ ᱡᱩᱫᱤ ᱚᱴᱟᱝ ᱮᱱ ᱛᱤᱧ ᱠᱷᱟᱱ ᱫᱚ ᱱᱟᱦᱟᱜ ᱟᱨᱦᱚᱸ ᱱᱟᱦᱟᱜ ᱟᱯᱮ ᱦᱚᱸ ᱥᱟᱢᱱᱟ ᱛᱮ ᱤᱧ ᱦᱚᱸᱧ ᱦᱤᱡᱩᱜᱼᱟ ᱱᱟᱦᱟᱜ᱾ ᱟᱨ ᱵᱤᱨ ᱵᱟᱦᱟ ᱡᱟᱦᱟᱸ ᱞᱮᱠᱟ ᱰᱤᱡᱤᱴᱟᱞ ᱱᱤᱭᱩᱡᱽ ᱱᱟᱦᱟᱜ ᱛᱟᱦᱮᱸ ᱞᱮᱱᱟ, ᱟᱭᱰᱤ ᱛᱟᱦᱮᱸ ᱞᱮᱱ ᱛᱟᱦᱮᱸᱫ, ᱢᱮᱱᱠᱷᱟᱱ ᱵᱤᱨ ᱵᱟᱦᱟ ᱞᱟᱭᱤᱵᱷ ᱫᱤᱥᱚᱢ ᱢᱮᱱᱛᱮ ᱱᱚᱣᱟ ᱵᱷᱤᱰᱤᱭᱳ ᱱᱟᱦᱟᱜ ᱡᱟᱦᱟᱸ ᱞᱮᱠᱟ ᱵᱤᱨ ᱵᱟᱦᱟ ᱞᱟᱭᱤᱵᱷ ᱫᱩᱱᱤᱭᱟᱹ ᱡᱟᱦᱟᱸ ᱞᱮᱠᱟ ᱢᱤᱫᱴᱤᱡ ᱛᱟᱦᱮᱱᱟ ᱤᱭᱩᱴᱩᱵᱽ ᱪᱮᱱᱮᱞ, ᱡᱟᱦᱟᱸ ᱞᱮᱠᱟ ᱤᱧᱟᱹᱜ ᱱᱟᱦᱟᱜ ᱨᱚᱲ ᱛᱟᱦᱮᱸ ᱞᱮᱱᱟ ᱵᱤᱨ ᱵᱟᱦᱟ ᱞᱟᱭᱤᱵᱷ ᱫᱩᱱᱤᱭᱟᱹ, ᱦᱟᱱᱟ ᱵᱤᱨ ᱵᱟᱦᱟ ᱰᱤᱡᱤᱴᱟᱞ ᱱᱤᱭᱩᱡᱽ ᱛᱟᱦᱮᱸ ᱞᱮᱱ ᱛᱟᱦᱮᱸᱫ, ᱢᱮᱱᱠᱷᱟᱱ ᱵᱤᱨᱵᱟᱦᱟ ᱞᱟᱭᱤᱵᱷ ᱫᱩᱱᱤᱭᱟᱹ ᱦᱤᱡᱩᱜ ᱠᱟᱱᱟ ᱠᱷᱩᱵ ᱞᱚᱜᱚᱱ, ᱟᱨ ᱚᱱᱟ ᱪᱮᱱᱮᱞ ᱦᱚᱸ ᱥᱟᱵᱥᱠᱨᱟᱭᱤᱵᱽ ᱠᱟᱜ ᱯᱮ᱾ ᱟᱨ ᱡᱟᱦᱟᱸ ᱞᱮᱠᱟ ᱱᱚᱣᱟ ᱪᱮᱱᱮᱞ ᱦᱚᱸ, ᱱᱚᱣᱟ ᱫᱚ ᱱᱟᱦᱟᱜ ᱫᱩᱞᱟᱨᱟᱢ ᱢᱩᱨᱢᱩ ᱚᱯᱷᱤᱥᱤᱭᱟᱞ ᱪᱮᱱᱮᱞ, ᱱᱚᱣᱟ ᱦᱚᱸ ᱟᱯᱮ ᱦᱚᱸ ᱡᱟᱦᱟᱸ ᱛᱤᱱᱟᱹᱜ ᱵᱷᱤᱰᱤᱭᱳ ᱯᱮ ᱧᱮᱞᱮᱫᱼᱟ, ᱱᱚᱣᱟ ᱦᱚᱸ ᱥᱟᱵᱥᱠᱨᱟᱭᱤᱵᱽ ᱠᱟᱜ ᱯᱮ, ᱟᱯᱮ ᱴᱷᱮᱱ ᱱᱮᱦᱚᱨᱚᱜ ᱠᱟᱱᱟ᱾ ᱟᱨ ᱡᱟᱦᱟᱸ ᱞᱮᱠᱟ ᱤᱧ ᱚᱡᱟᱱᱚᱛᱟ ᱨᱮ ᱡᱟᱦᱟᱸ ᱞᱮᱠᱟ ᱱᱩᱨ ᱱᱚᱞᱮᱡᱽ ᱡᱟᱦᱟᱸ ᱞᱮᱠᱟᱧ ᱨᱚᱦᱮᱫᱮᱫ ᱠᱤᱱ ᱛᱟᱦᱮᱸᱫ, ᱟᱨ ᱚᱱᱟ ᱨᱚᱦᱮᱫ ᱦᱚᱸ ᱱᱟᱜ ᱵᱟᱝᱟ, ᱛᱮᱦᱮᱧ ᱠᱷᱚᱱ ᱤᱧ ᱟᱹᱠᱤᱱ ᱴᱷᱮᱱ ᱛᱮᱦᱮᱧ ᱦᱚᱸ ᱱᱟᱜ ᱯᱩᱨᱟᱹ ᱡᱟᱦᱟᱸ ᱞᱮᱠᱟ ᱤᱠᱟᱹᱧ ᱠᱷᱚᱡᱮᱱᱟ᱾ ᱛᱚ ᱤᱠᱟᱹ ᱠᱷᱚᱡᱽ ᱠᱟᱛᱮ ᱜᱮ ᱱᱟᱦᱟᱜ ᱛᱚ ᱟᱹᱠᱤᱱ ᱦᱚᱸ ᱥᱴᱨᱟᱭᱤᱠ ᱠᱤᱱ ᱦᱟᱛᱟᱣᱟ᱾ ᱛᱚ ᱟᱹᱠᱤᱱᱟᱜ ᱵᱟᱨᱮ ᱛᱮᱦᱚᱸ ᱛᱤᱥ ᱦᱚᱸ ᱵᱷᱤᱰᱤᱭᱳ ᱵᱟᱹᱧ ᱟᱹᱜᱩᱭᱟ ᱢᱮᱱᱛᱮ᱾ ᱟᱨ ᱡᱟᱦᱟᱸ ᱞᱮᱠᱟ ᱢᱩᱥᱞᱤᱢ ᱵᱤᱨᱳᱫᱷ ᱛᱮ ᱵᱷᱤᱰᱤᱭᱳ ᱵᱟᱹᱧ ᱟᱹᱜᱩᱭᱟ ᱢᱮᱱᱛᱮ ᱤᱧ ᱛᱮᱦᱮᱧ ᱠᱷᱚᱱ ᱤᱧ ᱵᱟᱫᱟᱧ ᱦᱟᱛᱟᱣᱟ᱾ ᱟᱨ ᱢᱤᱫᱴᱮᱱ ᱱᱚᱣᱟ ᱞᱟᱹᱭ ᱥᱟᱱᱟᱧᱟ, ᱟᱯᱮ ᱦᱚᱲ ᱠᱚᱯᱮ ᱨᱚᱲᱮᱫ ᱠᱚᱣᱟ, ᱦᱚᱲ ᱪᱮᱫ ᱵᱟᱝ ᱵᱟᱫᱷᱟᱣ ᱠᱟᱱᱟ? ᱟᱞᱮ ᱟᱯᱮ ᱞᱮ ᱨᱚᱲᱮᱫ ᱯᱮ ᱠᱷᱟᱱ ᱫᱚ ᱪᱮᱫ ᱵᱟᱫᱷᱟ ᱟᱯᱮ ᱠᱟᱱᱟ? ᱟᱯᱮ ᱜᱮ ᱨᱚᱲ ᱯᱮ ᱵᱟᱰᱟᱭᱟ ᱟᱨ ᱮᱴᱟᱜ ᱦᱚᱲ ᱨᱚᱲ ᱵᱟᱝ ᱠᱚ ᱵᱟᱰᱟᱭᱟ ᱢᱮᱱᱛᱮ ᱱᱚᱣᱟ ᱫᱚ ᱱᱟᱦᱟᱜ ᱟᱞᱚᱯᱮ ᱪᱤᱱᱛᱟᱹᱭᱟ᱾ ᱛᱚ ᱟᱯᱮ ᱯᱮ ᱨᱚᱲᱮᱫᱼᱟ, ᱦᱚᱲ ᱠᱚ ᱥᱟᱦᱟᱣᱮᱫᱼᱟ, ᱦᱚᱲᱟᱜ ᱨᱚᱲ ᱦᱚᱸ ᱟᱯᱮ ᱥᱟᱦᱟᱣ ᱯᱮ᱾ ᱟᱯᱮ ᱨᱚᱲ ᱦᱚᱸ ᱵᱟᱯᱮ ᱥᱟᱦᱟᱣᱮᱫᱼᱟ, ᱢᱮᱱᱠᱷᱟᱱ ᱰᱟᱭᱨᱮᱠᱴ ᱥᱴᱨᱟᱭᱤᱠ ᱯᱮ ᱮᱢᱚᱜ ᱠᱟᱱᱟ, ᱱᱚᱣᱟ ᱫᱚ ᱱᱟᱦᱟᱜ ᱵᱮᱥ ᱫᱚ ᱱᱟᱦᱟᱜ ᱵᱟᱝ ᱠᱟᱱᱟ᱾ ᱢᱮᱱᱠᱷᱟᱱ ᱟᱯᱮ ᱠᱚᱣᱟᱜ ᱠᱚᱱᱴᱮᱱᱴ ᱫᱚ ᱱᱟᱦᱟᱜ ᱤᱧ ᱫᱚ ᱵᱟᱹᱧ ᱵᱮᱵᱚᱦᱟᱨ ᱞᱮᱫ ᱛᱟᱦᱮᱸᱫ, ᱮᱴᱟᱜ ᱦᱚᱲᱟᱜ ᱠᱚᱱᱴᱮᱱᱴ ᱠᱟᱱᱟ᱾ ᱛᱚ ᱮᱴᱟᱜ ᱦᱚᱲ ᱵᱷᱤᱰᱤᱭᱳ ᱠᱚ ᱮᱢ ᱠᱟᱣᱫᱤᱧᱟ, ᱢᱮᱱᱠᱷᱟᱱ ᱟᱯᱮᱭᱟᱜ ᱵᱷᱤᱰᱤᱭᱳ ᱫᱚ ᱱᱟᱦᱟᱜ ᱤᱧ ᱫᱚ ᱵᱟᱹᱧ ᱵᱮᱵᱚᱦᱟᱨ ᱟᱠᱟᱫᱼᱟ᱾ ᱢᱮᱱᱠᱷᱟᱱ ᱪᱮᱫᱟᱜ ᱟᱯᱮᱭᱟᱜ ᱵᱷᱤᱰᱤᱭᱳ ᱡᱩᱫᱤ ᱤᱧ ᱵᱮᱵᱚᱦᱟᱨ ᱞᱮ, ᱮᱱᱠᱷᱟᱱ ᱫᱚ ᱤᱧ ᱥᱴᱨᱟᱭᱤᱠ ᱯᱮ ᱮᱢᱤᱧ ᱠᱮᱭᱟ, ᱫᱩᱠ ᱵᱟᱹᱧ ᱵᱩᱡᱷᱟᱹᱣ ᱠᱮᱭᱟ᱾ ᱢᱮᱱᱠᱷᱟᱱ ᱮᱴᱟᱜ ᱦᱚᱲᱟᱜ ᱵᱷᱤᱰᱤᱭᱳ ᱤᱧ ᱵᱮᱵᱚᱦᱟᱨ ᱟᱠᱟᱫ, ᱮᱴᱟᱜ ᱦᱚᱲ ᱠᱚ ᱤᱧ ᱠᱚ ᱵᱷᱮᱡᱟ ᱟᱠᱟᱫᱤᱧᱟ, ᱛᱚ ᱟᱯᱮ ᱱᱚᱣᱟ ᱨᱮ ᱥᱴᱨᱟᱭᱤᱠ ᱮᱢ ᱠᱚᱫᱚ ᱪᱮᱫ ᱱᱟᱦᱟᱜ? ᱱᱚᱣᱟ ᱫᱚ ᱢᱟᱱᱮ ᱪᱮᱫ ᱞᱮᱠᱟ ᱥᱟᱢᱱᱟ ᱥᱟᱢᱱᱟ ᱵᱟᱯᱮ ᱟᱴᱟᱠ ᱫᱟᱲᱮᱭᱟᱹᱧ ᱠᱟᱱᱟ, ᱯᱟᱹᱪᱷᱞᱟᱹ ᱥᱮᱱ ᱠᱷᱚᱱᱟᱜ ᱟᱴᱟᱠ ᱠᱚᱫᱚ ᱪᱮᱫ ᱞᱮᱠᱟᱱ ᱦᱚᱲ ᱠᱚ ᱢᱮᱛᱟ ᱠᱚᱣᱟ, ᱚᱱᱟ ᱫᱚ ᱦᱟᱸᱜ ᱟᱯᱮ ᱜᱮ ᱱᱟᱦᱟᱜ ᱴᱷᱤᱠᱟᱹᱭ ᱛᱟᱵᱚᱱ ᱯᱮ᱾ ᱟᱨ ᱡᱮᱦᱮᱛᱩ ᱛᱮᱦᱮᱧ ᱱᱩᱨ ᱱᱚᱞᱮᱡᱽ ᱢᱚᱭᱩᱨᱵᱷᱚᱸᱡᱽ ᱥᱟᱞᱟᱜ ᱡᱟᱦᱟᱸ ᱫᱚ ᱱᱟᱦᱟᱜ ᱠᱤᱱ ᱪᱟᱹᱞᱩᱭᱟ ᱤᱭᱩᱴᱩᱵᱽ ᱪᱮᱱᱮᱞ ᱱᱩᱨᱩᱞ ᱤᱥᱞᱟᱢ ᱛᱟᱹᱠᱤᱱ, ᱩᱱᱠᱤᱱ ᱥᱟᱞᱟᱜ ᱢᱮᱥᱟ ᱦᱩᱭᱱᱟ ᱟᱨ ᱩᱱᱠᱤᱱ ᱥᱟᱞᱟᱜ ᱢᱮᱥᱟ ᱠᱟᱛᱮ ᱱᱟᱦᱟᱜ ᱠᱟᱹᱢᱤ ᱦᱩᱭᱩᱜ ᱞᱟᱹᱜᱤᱫ ᱠᱷᱩᱵ ᱞᱚᱜᱚᱱ ᱱᱟᱦᱟᱜ᱾ ᱛᱚ ᱢᱟ ᱛᱚᱵᱮ ᱱᱚᱣᱟ ᱵᱷᱤᱰᱤᱭᱳ ᱱᱚᱰᱮ ᱵᱚᱱ ᱠᱮᱪᱮᱫᱮᱜᱼᱟ᱾ ᱥᱟᱱᱟᱢ ᱠᱚ ᱡᱚᱦᱟᱨ᱾